ᱥᱟᱱᱟᱢ ᱵᱚᱭᱦᱟ ᱢᱤᱥᱨᱟ ᱠᱚ, ᱱᱚᱣᱟ ᱢᱟᱨᱮ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱟᱭᱢᱟ ᱫᱤᱱ ᱦᱟᱹᱵᱤᱡ ᱱᱚᱣᱟ ᱪᱮᱱᱮᱞ ᱤᱧ ᱰᱷᱤᱞᱟᱹᱣ ᱟᱠᱟᱫ ᱛᱟᱦᱮᱱᱟ ᱟᱨ ᱤᱧᱟᱹᱜ ᱢᱚᱱᱮ ᱠᱷᱚᱱ ᱦᱚᱸ ᱵᱟᱦᱨᱮ ᱟᱠᱟᱱ ᱛᱟᱦᱮᱱᱟ ᱱᱚᱣᱟ ᱪᱮᱱᱮᱞ ᱤᱧ ᱪᱟᱞᱟᱣ ᱨᱩᱣᱟᱹᱲᱟ ᱥᱮ ᱵᱟᱝ᱾ ᱟᱫᱚ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ, ᱟᱨᱦᱚᱸᱧ ᱧᱮᱞ ᱵᱟᱲᱟ ᱠᱮᱫᱟ, ᱛᱮᱦᱮᱧ ᱩᱛᱟᱹᱨᱤᱧ ᱧᱮᱞ ᱞᱮᱫᱟ ᱱᱚᱣᱟ ᱪᱮᱱᱮᱞ ᱨᱮ ᱪᱮᱫ ᱦᱩᱭᱩᱜ ᱠᱟᱱᱟ ᱪᱮᱫ ᱵᱟᱝ᱾ ᱛᱚ ᱮᱭᱥᱮ ᱵᱷᱤᱭᱩᱡᱽ ᱠᱚ ᱦᱮᱡ ᱵᱟᱲᱟ ᱟᱠᱟᱱᱟ, ᱠᱚᱢᱮᱱᱴ ᱠᱚᱦᱚᱸ ᱦᱤᱡᱩᱜ ᱠᱟᱱᱟ᱾ ᱛᱚ ᱛᱮᱦᱮᱧ ᱫᱚ ᱥᱟᱱᱰᱮ ᱠᱟᱱᱟ ᱟᱨ ᱥᱟᱱᱰᱮ ᱫᱚ ᱛᱷᱚᱲᱟ ᱜᱟᱱ ᱥᱚᱢᱚᱭ ᱧᱟᱢᱚᱜ ᱠᱟᱱᱟ ᱢᱳᱵᱟᱭᱤᱞ ᱠᱚ ᱩᱭᱩᱝ ᱵᱟᱲᱟᱭ ᱨᱮᱭᱟᱜ, ᱵᱟᱹᱠᱤ ᱫᱤᱱ ᱢᱟ ᱪᱮᱫ ᱠᱚ ᱠᱟᱹᱢᱤ ᱨᱮᱪᱚ ᱵᱮᱥᱛᱚ ᱛᱟᱦᱮᱱ ᱦᱩᱭᱩᱜ ᱠᱟᱱᱟ᱾ ᱛᱚ ᱛᱮᱦᱮᱧᱟᱜ ᱵᱷᱤᱰᱤᱭᱳ ᱛᱷᱚᱲᱟ ᱠᱷᱟᱥ ᱢᱟᱪᱷᱟ ᱜᱮᱭᱟ᱾ ᱢᱤᱫᱴᱟᱝ ᱠᱚᱢᱮᱱᱴᱥ ᱦᱮᱡ ᱠᱟᱱᱟ ᱡᱮ ᱯᱟᱣᱟᱨ ᱰᱟᱭᱨᱮᱠᱴᱚᱨ ᱛᱮ ᱵᱷᱤᱰᱤᱭᱳ ᱮᱰᱤᱴ ᱚᱠᱛᱮ ᱨᱮ ᱵᱷᱤᱰᱤᱭᱳ ᱨᱮ ᱚᱰᱤᱭᱳ ᱥᱮ ᱡᱟᱦᱟᱱᱟᱜ ᱥᱮᱨᱮᱧ ᱠᱚᱫᱚ ᱪᱮᱫ ᱞᱮᱠᱟ ᱠᱚ ᱰᱟᱞᱟᱣᱟ? ᱛᱚ ᱵᱷᱟᱜᱮ ᱠᱟᱛᱷᱟ ᱠᱟᱱᱟ, ᱱᱚᱝᱠᱟᱱᱟᱜ ᱠᱚᱢᱮᱱᱴᱥ ᱦᱤᱡᱩᱜ ᱠᱟᱱᱟ ᱟᱨ ᱠᱩᱠᱞᱤ ᱡᱟᱹᱨᱩᱲ ᱜᱮᱭᱟ ᱡᱟᱦᱟᱸᱭ, ᱟᱨ ᱤᱧᱟᱹᱜ ᱪᱮᱱᱮᱞ ᱨᱮ ᱵᱷᱤᱡᱤᱴ ᱟᱠᱟᱫ ᱠᱷᱟᱡ ᱫᱚ ᱨᱤᱯᱞᱟᱭ ᱦᱚᱸ ᱡᱟᱹᱨᱩᱲ ᱜᱮᱭᱟ᱾ ᱛᱚ ᱯᱟᱥᱮᱡ ᱩᱱᱤᱭᱟᱜ ᱪᱮᱱᱮᱞ ᱨᱮᱭᱟᱜ ᱧᱩᱛᱩᱢ ᱠᱟᱱᱟ ᱵᱟᱭᱵᱮᱞ ᱠᱚᱥᱪᱮᱱ ᱟᱱᱥᱟᱨ᱾ ᱛᱚ ᱵᱟᱭᱵᱮᱞ ᱠᱚᱥᱪᱮᱱ ᱟᱱᱥᱟᱨ ᱵᱚᱭᱦᱟ, ᱱᱚᱣᱟ ᱨᱮᱭᱟᱜ ᱵᱷᱤᱰᱤᱭᱳ ᱫᱚ ᱪᱮᱫ ᱞᱮᱠᱟ ᱯᱟᱣᱟᱨ ᱰᱟᱭᱨᱮᱠᱴᱚᱨ ᱛᱮ ᱵᱷᱤᱰᱤᱭᱳ ᱠᱚ ᱮᱰᱤᱴᱟ ᱟᱨ ᱪᱮᱫ ᱞᱮᱠᱟ ᱵᱷᱤᱰᱤᱭᱳ ᱨᱮ ᱚᱰᱤᱭᱳ ᱠᱚ ᱞᱟᱜᱟᱣᱟ, ᱚᱱᱟ ᱦᱚᱸ ᱮᱠᱫᱚᱢ ᱯᱨᱚᱯᱷᱮᱥᱚᱱᱟᱞ ᱛᱟᱹᱨᱤᱠᱟ ᱛᱮ ᱪᱮᱫ ᱞᱮᱠᱟ ᱠᱚ ᱮᱰᱤᱴᱟ, ᱵᱟᱱᱟᱨ ᱤᱧᱤᱧ ᱞᱟᱹᱭ ᱟᱯᱮᱭᱟ᱾ ᱛᱚ ᱛᱟᱦᱮᱱ ᱛᱟᱵᱚᱱ ᱯᱮ ᱱᱚᱣᱟ ᱵᱷᱤᱰᱤᱭᱳ ᱨᱮ ᱞᱟᱜᱟᱛᱟᱨ, ᱟᱨ ᱛᱮᱦᱮᱧ ᱧᱮᱞ ᱦᱚᱪᱚ ᱯᱮᱭᱟ ᱚᱰᱤᱭᱳ ᱪᱮᱫ ᱞᱮᱠᱟ ᱠᱚ ᱰᱟᱞᱟᱣᱟ ᱯᱟᱣᱟᱨ ᱰᱟᱭᱨᱮᱠᱴᱚᱨ ᱛᱮ᱾ ᱯᱟᱣᱟᱨ ᱰᱟᱭᱨᱮᱠᱴᱚᱨ ᱛᱮ ᱵᱷᱤᱰᱤᱭᱳ ᱮᱰᱤᱴ ᱠᱟᱛᱮ ᱥᱮ ᱵᱷᱤᱰᱤᱭᱳ ᱮᱰᱤᱴ ᱠᱟᱛᱮ ᱵᱷᱤᱰᱤᱭᱳ ᱨᱮ ᱚᱰᱤᱭᱳ ᱮᱰ ᱫᱚ ᱟᱹᱰᱤ ᱟᱥᱟᱱ ᱜᱮᱭᱟ᱾ ᱵᱟᱥ ᱯᱟᱣᱟᱨ ᱰᱟᱭᱨᱮᱠᱴᱚᱨ ᱨᱮ ᱦᱤᱡᱩᱜ ᱛᱟᱵᱚᱱ ᱯᱮ᱾ ᱡᱮᱭᱥᱮ ᱤᱧ ᱱᱚᱰᱮᱧ ᱦᱮᱡ ᱟᱠᱟᱱᱟ, ᱱᱤᱭᱩ ᱯᱨᱚᱡᱮᱠᱴ ᱨᱮ ᱠᱞᱤᱠ ᱠᱟᱛᱮ 16:9 ᱨᱮᱭᱟᱜ ᱨᱮᱥᱤᱭᱳ ᱦᱟᱛᱟᱣ ᱠᱟᱛᱮ ᱪᱮᱫ ᱪᱤᱠᱟᱹᱭ ᱦᱩᱭᱩᱜᱼᱟ, ᱡᱟᱦᱟᱸᱴᱟᱜ ᱵᱷᱤᱰᱤᱭᱳ ᱢᱤᱫᱴᱟᱝ ᱵᱚᱱ ᱟᱹᱜᱩᱭᱟ᱾ ᱛᱚ ᱤᱧ ᱴᱷᱮᱱ ᱵᱷᱤᱰᱤᱭᱳ ᱢᱮᱱᱟᱜᱼᱟ, ᱨᱮᱠᱚᱨᱰ ᱠᱟᱛᱮᱧ ᱫᱚᱦᱚ ᱞᱮᱫᱟ, ᱛᱚ ᱚᱱᱟ ᱵᱷᱤᱰᱤᱭᱳ ᱜᱤᱧ ᱟᱹᱜᱩᱭᱟ᱾ ᱚᱸᱰᱮ ᱯᱷᱩᱴᱵᱚᱞ ᱮᱱᱮᱡ ᱵᱷᱤᱰᱤᱭᱳ ᱢᱮᱱᱟᱜᱼᱟ ᱢᱤᱫᱴᱟᱝ, ᱱᱚᱜᱼᱚ ᱱᱚᱰᱮ᱾ ᱛᱚ ᱱᱚᱣᱟ ᱜᱮ ᱱᱚᱰᱮᱧ ᱟᱹᱜᱩ ᱠᱮᱫᱟ᱾ ᱤᱢᱯᱳᱨᱴ ᱠᱟᱛᱮ ᱪᱮᱫ ᱪᱤᱠᱟᱹᱭ ᱦᱩᱭᱩᱜᱼᱟ, ᱢᱤᱫ ᱫᱚᱢ ᱯᱞᱮ ᱠᱟᱛᱮ ᱧᱮᱞ ᱛᱟᱵᱚᱱ ᱯᱮ ᱪᱮᱫ ᱞᱮᱠᱟ ᱪᱟᱞᱟᱜ ᱠᱟᱱᱟ᱾ ᱛᱚ ᱱᱚᱣᱟ ᱥᱟᱶ ᱥᱟᱶᱛᱮ ᱵᱷᱤᱰᱤᱭᱳ ᱮᱰ ᱥᱟᱶ ᱥᱟᱶᱛᱮ ᱢᱤᱫᱴᱟᱝ ᱠᱟᱞᱟᱨ ᱠᱟᱨᱮᱠᱥᱚᱱ ᱦᱚᱸᱧ ᱞᱟᱹᱭ ᱟᱯᱮᱭᱟ᱾ ᱠᱟᱞᱟᱨ ᱠᱟᱨᱮᱠᱥᱚᱱ ᱫᱚ ᱪᱮᱫ ᱞᱮᱠᱟ? ᱵᱷᱤᱰᱤᱭᱳ ᱥᱤᱞᱮᱠᱴ ᱠᱟᱛᱮ ᱵᱟᱥ ᱯᱮᱱᱥᱤᱞ ᱨᱮᱭᱟᱜ ᱟᱭᱠᱚᱱ ᱨᱮ ᱠᱞᱤᱠ ᱦᱩᱭᱩᱜᱼᱟ᱾ ᱤᱱᱟᱹ ᱛᱟᱭᱱᱚᱢ ᱠᱟᱞᱟᱨ, ᱠᱟᱞᱟᱨ ᱠᱷᱚᱱ ᱮᱰᱡᱟᱥᱴᱢᱮᱱᱴ ᱠᱟᱞᱟᱨ, ᱮᱰᱡᱟᱥᱴᱢᱮᱱᱴ ᱠᱟᱞᱟᱨ ᱨᱮ ᱠᱞᱤᱠ ᱞᱮᱠᱷᱟᱱ ᱱᱚᱝᱠᱟ ᱤᱱᱴᱟᱨᱯᱷᱮᱥ ᱦᱤᱡᱩᱜᱼᱟ᱾ ᱡᱮᱭᱥᱮ ᱱᱚᱣᱟ ᱯᱷᱩᱴᱵᱚᱞ ᱮᱱᱮᱡ ᱯᱮ ᱧᱮᱞ ᱞᱮᱫᱟ, ᱱᱚᱣᱟ ᱨᱮ ᱪᱮᱫ ᱧᱮᱞᱚᱜ ᱠᱟᱱᱟ? ᱛᱷᱚᱲᱟ ᱜᱟᱱ ᱯᱷᱤᱠᱟ ᱯᱷᱤᱠᱟ ᱠᱟᱞᱟᱨ ᱧᱮᱞᱚᱜ ᱠᱟᱱᱟ᱾ ᱛᱚ ᱠᱟᱞᱟᱨ ᱠᱟᱨᱮᱠᱥᱚᱱ ᱞᱟᱹᱜᱤᱫ ᱠᱚᱱᱴᱨᱟᱥᱴ ᱛᱷᱚᱲᱟ ᱜᱟᱱ ᱵᱟᱲᱦᱟᱣ ᱦᱩᱭᱩᱜᱼᱟ᱾ ᱠᱚᱱᱴᱨᱟᱥᱴ ᱵᱟᱲᱦᱟᱣ ᱠᱟᱛᱮ ᱥᱮᱪᱩᱨᱮᱥᱚᱱ ᱦᱚᱸ ᱛᱷᱚᱲᱟ ᱜᱟᱱ ᱵᱟᱲᱦᱟᱣ ᱦᱩᱭᱩᱜᱼᱟ᱾ ᱛᱚ ᱟᱯᱱᱟᱨᱟᱜ ᱠᱩᱥᱤ ᱞᱮᱠᱟᱛᱮ, ᱡᱮᱭᱥᱮ ᱱᱤᱱᱟᱹᱜ ᱜᱟᱱ ᱥᱮᱪᱩᱨᱮᱥᱚᱱ ᱵᱟᱲᱦᱟᱣ ᱞᱮᱠᱷᱟᱱ ᱤᱧ ᱵᱩᱡᱷᱟᱹᱣ ᱮᱫᱟ ᱴᱷᱤᱠ ᱧᱮᱞᱚᱜᱼᱟ᱾ ᱠᱚᱱᱴᱨᱟᱥᱴ ᱠᱚᱢ ᱠᱟᱛᱮ ᱧᱮᱞᱟ ᱛᱷᱚᱲᱟ ᱜᱟᱱ, ᱱᱤᱱᱟᱹᱜ ᱜᱟᱱ᱾ ᱛᱚ ᱥᱮᱪᱩᱨᱮᱥᱚᱱ ᱞᱟᱜᱽ ᱵᱷᱟᱜᱽ 150, ᱱᱚᱣᱟ ᱵᱷᱤᱰᱤᱭᱳ ᱨᱮᱭᱟᱜ ᱞᱟᱭᱴᱤᱝ ᱦᱤᱥᱟᱹᱵ ᱛᱮ ᱱᱚᱣᱟ ᱞᱳ ᱞᱟᱭᱤᱴ ᱨᱤᱧ ᱥᱮᱴ ᱞᱮᱫᱟ, ᱨᱮᱠᱚᱨᱰ ᱠᱟᱫᱟ ᱞᱳ ᱞᱟᱭᱤᱴ ᱨᱮ, ᱚᱱᱟ ᱤᱭᱟᱹ ᱛᱮᱫᱚ ᱛᱷᱚᱲᱟ ᱜᱟᱱ ᱵᱷᱤᱰᱤᱭᱳ ᱨᱮᱭᱟᱜ ᱥᱮᱪᱩᱨᱮᱥᱚᱱ 141 ᱦᱟᱹᱵᱤᱡ ᱪᱟᱞᱟᱣ ᱮᱱᱟ᱾ ᱢᱤᱫ ᱫᱚᱢ ᱯᱞᱮ ᱠᱟᱛᱮᱧ ᱧᱮᱞᱟ, ᱤᱧ ᱟᱸᱡᱚᱢ ᱦᱚᱪᱚ ᱯᱮᱭᱟ ᱪᱮᱫ ᱞᱮᱠᱟ ᱱᱚᱣᱟ ᱨᱮᱭᱟᱜ ᱟᱣᱟᱡᱽ᱾ ᱱᱚᱝᱠᱟ ᱱᱚᱣᱟ ᱨᱮᱭᱟᱜ ᱟᱣᱟᱡᱽ ᱢᱮᱱᱟᱜᱼᱟ᱾ ᱛᱚ ᱱᱚᱣᱟ ᱨᱮᱭᱟᱜ ᱡᱩᱫᱤ ᱱᱟᱣᱟᱱᱟᱜ ᱚᱰᱤᱭᱳ ᱮᱰ ᱯᱮ ᱢᱮᱱᱮᱫ ᱠᱟᱱ ᱠᱷᱟᱡ, ᱱᱟᱣᱟᱱᱟᱜ ᱚᱰᱤᱭᱳ ᱮᱰ ᱯᱮ ᱢᱮᱱ ᱮᱫᱟ, ᱛᱚ ᱮᱱᱠᱷᱟᱱ ᱪᱮᱫ ᱯᱮ ᱪᱤᱠᱟᱹᱭᱟ? ᱡᱟᱦᱟᱸᱴᱟᱜ ᱵᱷᱤᱰᱤᱭᱳ ᱯᱮ ᱥᱤᱞᱮᱠᱴ ᱠᱟᱫᱟ, ᱚᱱᱟ ᱞᱟᱦᱟ ᱫᱚ ᱢᱤᱭᱩᱴ ᱦᱩᱭᱩᱜᱼᱟ᱾ ᱯᱮᱱᱥᱤᱞ ᱨᱮ ᱠᱞᱤᱠ ᱠᱟᱛᱮ ᱵᱷᱚᱞᱤᱭᱟᱢ ᱨᱮᱭᱟᱜ ᱚᱯᱥᱚᱱ ᱨᱮ ᱪᱟᱞᱟᱣ ᱠᱟᱛᱮ ᱵᱷᱤᱰᱤᱭᱳ ᱢᱤᱭᱩᱴ ᱦᱩᱭᱩᱜᱼᱟ᱾ ᱢᱤᱭᱩᱴ ᱠᱤᱫᱟᱹᱧ, ᱱᱤᱛᱚᱜ ᱱᱚᱣᱟ ᱵᱷᱤᱰᱤᱭᱳ ᱨᱮ ᱥᱟᱣᱩᱱᱰ ᱵᱟᱹᱱᱩᱜᱼᱟ᱾ ᱛᱚ ᱱᱚᱸᱰᱮ ᱠᱷᱚᱡ ᱡᱟᱦᱟᱸᱴᱟᱜ ᱚᱰᱤᱭᱳ ᱜᱮ ᱱᱚᱣᱟ ᱨᱮ ᱢᱤᱠᱥ ᱤᱧ ᱢᱮᱱ ᱮᱫᱟ, ᱚᱱᱟ ᱦᱤᱡᱩᱜᱼᱟ᱾ ᱛᱚ ᱚᱱᱟ ᱞᱟᱹᱜᱤᱫ ᱫᱚ ᱢᱤᱫ ᱫᱚᱢ ᱵᱮᱠ ᱪᱟᱞᱟᱜ ᱦᱩᱭᱩᱜᱼᱟ᱾ ᱵᱮᱠ ᱤᱧ ᱪᱟᱞᱟᱣᱱᱟ, ᱢᱤᱰᱤᱭᱟ ᱨᱮᱭᱟᱜ ᱯᱨᱚᱯᱷᱟᱭᱤᱞ ᱨᱮ ᱪᱟᱞᱟᱣ ᱠᱟᱛᱮ ᱱᱚᱝᱠᱟ ᱤᱱᱴᱟᱨᱯᱷᱮᱥ ᱛᱤᱱᱨᱮ ᱧᱮᱞᱚᱜᱼᱟ, ᱤᱱᱟᱹ ᱛᱟᱭᱱᱚᱢ ᱪᱮᱫ ᱤᱱᱴᱟᱨᱯᱷᱮᱥ ᱧᱮᱞᱚᱜ ᱠᱟᱱᱟ? ᱪᱮᱛᱟᱱ ᱨᱮ ᱧᱮᱞᱚᱜ ᱠᱟᱱᱟ ᱵᱷᱤᱰᱤᱭᱳ, ᱤᱢᱮᱡᱽ ᱟᱨ ᱚᱰᱤᱭᱳ᱾ ᱛᱚ ᱢᱤᱭᱩᱡᱤᱠ ᱨᱮᱭᱟᱜ ᱚᱯᱥᱚᱱ ᱨᱮ ᱪᱟᱞᱟᱣ ᱠᱟᱛᱮ ᱰᱟᱣᱩᱱᱞᱳᱰ ᱢᱤᱭᱩᱡᱤᱠ ᱨᱮ ᱤᱧ ᱢᱤᱭᱩᱡᱤᱠ ᱤᱧ ᱫᱚᱦᱚ ᱠᱟᱫᱟ, ᱠᱚᱯᱤᱨᱟᱭᱤᱴ ᱯᱷᱨᱤ ᱢᱤᱭᱩᱡᱤᱠ ᱠᱟᱱᱟ, ᱚᱱᱟ ᱤᱭᱟᱹᱛᱮ ᱰᱟᱣᱩᱱᱞᱳᱰ ᱨᱮ ᱢᱮᱱᱟᱜᱼᱟ᱾ ᱛᱚ ᱱᱚᱰᱮ ᱡᱟᱦᱟᱸᱴᱟᱜ ᱢᱤᱭᱩᱡᱤᱠ ᱟᱯᱮ ᱯᱮ ᱥᱟᱨᱪᱟ ᱥᱮ ᱡᱟᱦᱟᱸᱴᱟᱜ ᱢᱤᱭᱩᱡᱤᱠ ᱟᱯᱮ ᱚᱱᱟᱨᱮ ᱥᱮᱴ ᱯᱮ ᱢᱮᱱ ᱮᱫᱟ, ᱛᱚ ᱚᱱᱟ ᱢᱤᱭᱩᱡᱤᱠ ᱟᱯᱮ ᱱᱚᱰᱮ ᱧᱟᱢ ᱯᱮ᱾ ᱤᱧ ᱫᱚ ᱱᱚᱰᱮᱧ ᱧᱮᱞ ᱧᱟᱢ ᱮᱫᱟ᱾ ᱛᱚ ᱚᱱᱟ ᱢᱤᱭᱩᱡᱤᱠ ᱨᱮᱧ ᱠᱞᱤᱠ ᱠᱮᱫᱟ, ᱱᱚᱝᱠᱟ ᱵᱞᱩ ᱠᱟᱞᱟᱨ ᱛᱮ ᱱᱚᱣᱟ ᱫᱚ ᱥᱤᱞᱮᱠᱴ ᱮᱱᱟ᱾ ᱛᱚ ᱯᱞᱟᱥ ᱨᱮᱭᱟᱜ ᱟᱭᱠᱚᱱ ᱨᱮ ᱠᱞᱤᱠ ᱞᱮᱠᱷᱟᱡ ᱱᱚᱣᱟ ᱫᱚ ᱠᱟᱨᱥᱟᱨ ᱚᱠᱟ ᱴᱷᱮᱡ ᱛᱟᱦᱮᱱᱟ, ᱡᱮᱭᱥᱮ ᱴᱟᱭᱤᱢᱞᱟᱭᱤᱱ ᱤᱧ ᱱᱚᱰᱮᱧ ᱫᱚᱦᱚ ᱞᱮᱫᱟ, ᱚᱱᱟ ᱤᱭᱟᱹᱛᱮ ᱱᱚᱰᱮ ᱠᱷᱚᱡ ᱜᱮ ᱱᱚᱣᱟ ᱨᱮᱭᱟᱜ ᱚᱠᱟ ᱚᱰᱤᱭᱳ ᱠᱟᱱᱟ ᱚᱱᱟ ᱫᱚ ᱮᱰ ᱮᱱᱟ᱾ ᱟᱨ ᱵᱟᱠᱷᱟᱡ ᱫᱚ ᱱᱚᱣᱟ ᱫᱚ ᱪᱤᱠᱟ ᱠᱚᱜᱼᱟ, ᱱᱟᱛᱮ ᱧᱚᱜ ᱠᱚ ᱦᱩᱭ ᱠᱚᱜᱼᱟ᱾ ᱛᱚ ᱛᱟᱭᱱᱚᱢ ᱛᱮ ᱰᱷᱟᱠᱟ ᱠᱟᱛᱮ ᱯᱮ ᱱᱟᱛᱮ ᱫᱟᱲᱮᱭᱟᱜᱼᱟ, ᱱᱚᱝᱠᱟ ᱮᱰ ᱫᱟᱲᱮᱭᱟᱜᱼᱟ᱾ ᱮᱰ ᱮᱱᱟ᱾ ᱱᱤᱛᱚᱜ ᱟᱸᱡᱚᱢ ᱦᱚᱪᱚ ᱞᱮᱯᱮ ᱜᱮ ᱱᱚᱣᱟ ᱨᱮᱭᱟᱜ ᱥᱟᱣᱩᱱᱰ ᱦᱤᱡᱩᱜᱼᱟ᱾ ᱛᱚ ᱱᱚᱣᱟ ᱞᱮᱠᱟ ᱧᱮᱞᱚᱜᱼᱟ᱾ ᱟᱨ ᱮᱠᱫᱚᱢ ᱚᱨᱤᱡᱤᱱᱟᱞ ᱚᱰᱤᱭᱳ ᱥᱮᱴ ᱦᱩᱭᱩᱜᱼᱟ ᱱᱚᱸᱰᱮ ᱠᱷᱚᱡ᱾ ᱡᱟᱦᱟᱸᱴᱟᱜ ᱚᱰᱤᱭᱳ ᱯᱮ ᱰᱟᱞᱟᱣᱟ, ᱚᱱᱟ ᱨᱮᱭᱟᱜ ᱥᱟᱣᱩᱱᱰ ᱠᱳᱣᱟᱞᱤᱴᱤ ᱱᱟᱥᱮᱭᱟᱜ ᱦᱚᱸ ᱵᱟᱝ ᱰᱤᱥᱴᱟᱵᱚᱜᱼᱟ, ᱮᱠᱫᱚᱢ ᱪᱮᱫ ᱞᱮᱠᱟ ᱢᱮᱱᱟᱜᱼᱟ ᱚᱱᱠᱟ ᱜᱮ ᱥᱟᱯᱷᱟ ᱟᱣᱟᱡᱚᱜᱼᱟ᱾ ᱟᱨ ᱚᱰᱤᱭᱳ ᱡᱮᱭᱥᱮ ᱠᱟᱴ ᱠᱟᱛᱮ ᱡᱟᱦᱟᱸ ᱱᱟᱠᱷᱟ ᱫᱚᱦᱚ ᱢᱮᱱᱫᱟ ᱫᱚᱦᱚᱭ ᱢᱮ, ᱟᱨ ᱵᱟᱠᱷᱟᱡ ᱫᱚ ᱚᱪᱚᱜ ᱢᱮ, ᱤᱧ ᱱᱚᱣᱟ ᱱᱟᱠᱷᱟᱧ ᱚᱪᱚᱜ ᱮᱫᱟ᱾ ᱪᱮᱫᱟᱜ ᱛᱮ ᱵᱷᱤᱰᱤᱭᱳ ᱨᱮ ᱢᱤᱫᱴᱟᱝ ᱠᱚᱥᱪᱮᱱ ᱱᱚᱣᱟ ᱦᱚᱸ ᱛᱟᱦᱮᱸ ᱠᱟᱱᱟ ᱠᱚᱢᱮᱱᱴ ᱨᱮ ᱡᱮ ᱱᱚᱣᱟ ᱨᱮᱭᱟᱜ ᱨᱮᱠᱚᱨᱰᱤᱝ ᱵᱷᱤᱰᱤᱭᱳ ᱪᱮᱫ ᱞᱮᱠᱟ ᱱᱚᱣᱟ ᱨᱮ ᱵᱷᱤᱰᱤᱭᱳᱢ ᱨᱮᱠᱚᱨᱰ ᱫᱟᱲᱮᱭᱟᱜᱼᱟ᱾ ᱛᱚ ᱚᱱᱟ ᱞᱟᱹᱜᱤᱫ ᱪᱮᱫ ᱪᱤᱠᱟᱹᱭ ᱦᱩᱭᱩᱜᱼᱟ? ᱵᱷᱚᱭᱮᱥ ᱳᱵᱷᱟᱨ ᱦᱩᱭᱩᱜᱼᱟ᱾ ᱢᱟᱱ ᱞᱤᱭᱟ ᱱᱚᱰᱮ ᱵᱚᱞ ᱠᱚ ᱜᱟᱛᱮᱜ ᱠᱟᱱᱟ ᱥᱮ ᱡᱟᱦᱟᱱᱟᱜ ᱠᱚ ᱪᱤᱠᱟᱹᱭᱮᱫᱟ, ᱚᱱᱟ ᱵᱟᱵᱚᱛ ᱨᱮ ᱡᱟᱦᱟᱱᱟᱜ ᱞᱟᱹᱭ ᱢᱮᱱᱮᱫ ᱠᱷᱟᱱ ᱵᱷᱤᱰᱤᱭᱳ ᱵᱟᱵᱚᱛ ᱨᱮ, ᱛᱚ ᱪᱮᱫ ᱪᱤᱠᱟᱹᱭ ᱦᱩᱭᱩᱜᱼᱟ? ᱵᱷᱚᱭᱮᱥ ᱳᱵᱷᱟᱨ ᱦᱩᱭᱩᱜᱼᱟ᱾ ᱛᱚ ᱵᱷᱚᱭᱮᱥ ᱳᱵᱷᱟᱨ ᱨᱮᱭᱟᱜ ᱚᱯᱥᱮᱱ ᱚᱠᱟ ᱠᱷᱚᱱ ᱧᱟᱢᱚᱜᱼᱟ? ᱵᱷᱚᱭᱮᱥ ᱳᱵᱷᱟᱨ ᱨᱮᱭᱟᱜ ᱚᱯᱥᱮᱱ ᱦᱚᱸ ᱴᱷᱤᱠ ᱚᱱᱠᱟ ᱜᱮ ᱧᱟᱢᱚᱜᱼᱟ᱾ ᱞᱟᱦᱟ ᱪᱮᱫ ᱞᱮᱠᱟ ᱱᱚᱣᱟ ᱚᱰᱤᱭᱳ ᱵᱚᱱ ᱮᱰ ᱠᱮᱫᱟ, ᱢᱤᱰᱤᱭᱟ ᱨᱮᱭᱟᱜ ᱯᱷᱟᱭᱤᱞ ᱨᱮ ᱪᱟᱞᱟᱣ ᱠᱟᱛᱮ ᱚᱰᱤᱭᱳ ᱨᱮᱭᱟᱜ, ᱚᱰᱤᱭᱳ ᱵᱟᱫᱽ ᱨᱮ ᱵᱷᱚᱭᱮᱥ ᱳᱵᱷᱟᱨ ᱚᱠᱟ ᱞᱮᱸᱜᱟ ᱱᱟᱠᱷᱟ ᱞᱟᱛᱟᱨ ᱩᱛᱟᱹᱨ ᱨᱮ, ᱞᱟᱛᱟᱨ ᱩᱛᱟᱹᱨ ᱫᱚ ᱵᱟᱝ, ᱚᱠᱟ ᱱᱚᱣᱟ ᱠᱚ ᱧᱮᱞᱚᱜ ᱠᱟᱱ ᱵᱷᱤᱰᱤᱭᱳ ᱨᱮᱭᱟᱜ ᱯᱷᱟᱭᱤᱞ, ᱚᱰᱤᱭᱳ ᱨᱮᱭᱟᱜ ᱯᱷᱟᱭᱤᱞ, ᱚᱱᱟ ᱠᱚ ᱵᱷᱤᱛᱨᱤ ᱨᱮᱜᱮ ᱵᱷᱚᱭᱮᱥ ᱳᱵᱷᱟᱨ ᱨᱮᱭᱟᱜ ᱢᱤᱫᱴᱟᱝ ᱚᱯᱥᱮᱱ ᱧᱟᱢᱚᱜᱼᱟ, ᱢᱟᱭᱤᱠ ᱨᱮᱭᱟᱜ ᱪᱤᱱᱦᱟᱹ ᱠᱟᱱᱟ, ᱚᱸᱰᱮ ᱵᱚᱱ ᱠᱞᱤᱠᱟ ᱟᱨ ᱱᱚᱸᱰᱮ ᱠᱷᱚᱱ ᱵᱚᱱ ᱵᱷᱚᱭᱮᱥ ᱳᱵᱷᱟᱨ ᱫᱟᱲᱮᱭᱟᱜᱼᱟ᱾ ᱨᱮᱰ ᱠᱟᱞᱟᱨ ᱨᱮᱭᱟᱜ ᱚᱠᱟ ᱵᱚᱴᱚᱢ ᱧᱮᱞᱚᱜ ᱠᱟᱱᱟ, ᱨᱮᱠᱚᱨᱰᱤᱝ ᱚᱞ ᱟᱠᱟᱱᱟ, ᱚᱸᱰᱮ ᱠᱞᱤᱠ ᱞᱮᱠᱷᱟᱱ ᱱᱤᱛᱚᱜ ᱵᱷᱚᱭᱮᱥ ᱳᱵᱷᱟᱨ ᱥᱴᱟᱨᱴᱚᱜᱼᱟ᱾ ᱟᱸᱡᱚᱢ ᱦᱚᱪᱚ ᱯᱮᱭᱟᱹᱧ ᱱᱟᱦᱟᱜ ᱪᱮᱫ ᱞᱮᱠᱟ ᱵᱷᱚᱭᱮᱥ ᱳᱵᱷᱟᱨᱚᱜᱼᱟ᱾ ᱱᱤᱛᱚᱜ ᱧᱮᱞ ᱯᱮ, ᱱᱚᱰᱮ ᱚᱱᱟ ᱨᱮᱠᱚᱨᱰ ᱵᱚᱴᱚᱢ ᱨᱮ ᱠᱞᱤᱠ ᱞᱮᱠᱷᱟᱱ ᱵᱟᱨᱭᱟ ᱟᱨᱦᱚᱸ ᱯᱚᱯ ᱟᱯ ᱚᱠᱟ ᱠᱷᱩᱞᱟᱹᱜᱼᱟ, ᱚᱱᱟᱨᱮ ᱵᱟᱨᱭᱟ ᱚᱯᱥᱮᱱ ᱧᱮᱞᱚᱜᱼᱟ, ᱫᱟ ᱯᱷᱟᱨᱥᱴ ᱚᱰᱤᱭᱳ ᱴᱨᱮᱠ ᱟᱨ ᱫᱚᱥᱟᱨᱟᱜ ᱫᱚ ᱫᱟ ᱥᱮᱠᱮᱱᱰ ᱚᱰᱤᱭᱳ ᱴᱨᱮᱠ᱾ ᱛᱚ ᱟᱜᱟᱨ ᱯᱷᱟᱨᱥᱴ ᱵᱟᱢ ᱨᱮᱠᱚᱨᱰ ᱠᱟᱜ ᱠᱷᱟᱱ ᱥᱮᱠᱮᱱᱰ ᱪᱤᱠᱟᱢ ᱨᱮᱠᱚᱨᱰᱟ? ᱚᱱᱟ ᱤᱭᱟᱹᱛᱮ ᱯᱷᱟᱨᱥᱴ ᱚᱰᱤᱭᱳ ᱴᱨᱮᱠ ᱨᱮ ᱠᱞᱤᱠ ᱠᱟᱛᱮᱧ ᱧᱮᱞ ᱦᱚᱪᱚ ᱯᱮᱭᱟ᱾ ᱠᱞᱤᱠ ᱞᱮᱠᱷᱟᱡ ᱱᱤᱛᱚᱜ ᱥᱮᱵᱷ ᱮᱱᱟ᱾ ᱛᱚ ᱱᱚᱰᱮ ᱠᱷᱚᱱ ᱱᱚᱛᱮ ᱦᱮᱡ ᱮᱱᱟ᱾ ᱟᱢ ᱨᱤᱯᱞᱮ ᱢᱮᱱᱮᱫ ᱠᱷᱟᱱ ᱨᱤᱯᱞᱮ ᱫᱟᱲᱮᱭᱟᱜᱼᱟ, ᱟᱨ ᱵᱟᱠᱷᱟᱡ ᱫᱚ ᱱᱚᱣᱟ ᱵᱷᱚᱭᱮᱥ ᱳᱵᱷᱟᱨ ᱛᱤᱱᱟᱹᱜ ᱦᱟᱹᱵᱤᱡ ᱛᱟᱦᱮᱱᱟ, ᱛᱟᱦᱮᱱᱟ᱾ ᱱᱚᱣᱟ ᱨᱮ ᱟᱨᱦᱚᱸ ᱚᱱᱟᱨᱮ ᱫᱚᱲᱦᱟᱢ ᱠᱞᱤᱠ ᱞᱮᱠᱷᱟᱱ ᱟᱨᱦᱚᱸ ᱨᱮᱠᱚᱨᱰ ᱨᱮᱭᱟᱜ ᱚᱯᱥᱮᱱ ᱦᱤᱡᱩᱜᱼᱟ᱾ ᱛᱚ ᱱᱚᱝᱠᱟ ᱠᱟᱛᱮ ᱟᱯᱮ ᱯᱮ ᱵᱷᱚᱭᱮᱥ ᱳᱵᱷᱟᱨ ᱫᱟᱲᱮᱭᱟᱜᱼᱟ ᱥᱮ ᱚᱰᱤᱭᱳ ᱯᱮ ᱮᱰ ᱫᱟᱲᱮᱭᱟᱜᱼᱟ ᱯᱟᱣᱟᱨ ᱰᱟᱭᱨᱮᱠᱴᱚᱨ ᱛᱮ᱾ ᱮᱠᱫᱚᱢ ᱟᱥᱟᱱ ᱜᱮᱭᱟ, ᱱᱚᱣᱟ ᱨᱮ ᱠᱳᱭ ᱡᱟᱫᱩᱜᱟᱨᱤ ᱵᱟᱹᱱᱩᱜᱼᱟ, ᱡᱟᱫᱟ ᱫᱤᱠᱠᱟᱛ ᱵᱟᱹᱱᱩᱜᱼᱟ᱾ ᱡᱟᱫᱟ ᱦᱚᱲ ᱫᱚ ᱠᱟᱭᱤᱱ ᱢᱟᱥᱴᱟᱨ ᱛᱮᱠᱚ ᱮᱰᱤᱴ ᱮᱫᱟ, ᱚᱱᱟᱨᱮ ᱟᱥᱟᱱ ᱠᱚ ᱵᱩᱡᱷᱟᱹᱣ ᱮᱫᱟ, ᱟᱯᱱᱟ ᱟᱯᱱᱟ ᱦᱮᱵᱤᱴ ᱠᱟᱱᱟ᱾ ᱟᱨ ᱤᱧ ᱫᱚ ᱯᱟᱣᱟᱨ ᱰᱟᱭᱨᱮᱠᱴᱚᱨ ᱛᱮᱜᱮ ᱛᱮᱦᱮᱧ ᱦᱟᱹᱵᱤᱡ ᱡᱟᱦᱟᱸ ᱛᱤᱱᱟᱹᱜ ᱜᱮ ᱵᱷᱤᱰᱤᱭᱳᱧ ᱵᱮᱱᱟᱣ ᱟᱠᱟᱫ, ᱡᱚᱛᱚ ᱯᱟᱣᱟᱨ ᱰᱟᱭᱨᱮᱠᱴᱚᱨ ᱛᱮᱧ ᱮᱰᱤᱴ ᱟᱠᱟᱫᱟ᱾ ᱟᱨ ᱟᱹᱰᱤ ᱩᱛᱟᱹᱨ ᱚᱯᱥᱮᱱ ᱫᱚ ᱵᱟᱝ ᱛᱟᱦᱮᱱ ᱠᱟᱱᱟ, ᱢᱮᱱᱠᱷᱟᱱ ᱤᱭᱩᱴᱤᱭᱩᱵᱽ ᱪᱟᱞᱟᱣ ᱞᱟᱹᱜᱤᱫ ᱫᱚ ᱢᱚᱡᱽ ᱚᱯᱥᱮᱱ ᱛᱟᱦᱮᱱ ᱠᱟᱱᱟ᱾ ᱟᱨ ᱡᱩᱫᱤ ᱡᱟᱦᱟᱸ ᱴᱷᱮᱡ ᱵᱟᱯᱮ ᱵᱩᱡᱷᱟᱹᱣ ᱞᱮᱫ ᱠᱷᱟᱡ ᱵᱷᱤᱰᱤᱭᱳ ᱨᱮ, ᱛᱚ ᱠᱚᱢᱮᱱᱴ ᱛᱟᱵᱚᱱ ᱯᱮ ᱱᱟᱦᱟᱜ, ᱟᱨ ᱠᱚᱢᱮᱱᱴ ᱠᱟᱛᱮ ᱞᱟᱹᱭᱟᱹᱧ ᱯᱮ ᱪᱮᱫ ᱞᱮᱠᱟ ᱯᱮ ᱵᱩᱡᱷᱟᱹᱣ ᱠᱮᱫᱟ ᱵᱷᱤᱰᱤᱭᱳ᱾ ᱟᱨ ᱡᱟᱦᱟᱸ ᱴᱷᱮᱱ ᱵᱟᱯᱮ ᱵᱩᱡᱷᱟᱹᱣ ᱞᱮᱫ ᱠᱷᱟᱡ ᱫᱚ ᱟᱨᱚᱧ ᱞᱟᱹᱭ ᱟᱯᱮᱭᱟ ᱱᱟᱦᱟᱜ ᱫᱚᱦᱲᱟ ᱵᱷᱤᱰᱤᱭᱳ ᱨᱮ᱾